ᱢᱤᱫᱴᱮᱱ ᱠᱟᱛᱷᱟ ᱟᱨᱠᱤ ᱫᱩᱠ ᱛᱟᱦᱮᱸᱭᱮᱱ ᱛᱟᱹᱞᱤᱧᱟ᱾ ᱦᱮᱸ ᱵᱟᱝ? ᱡᱮᱦᱮᱛᱩ ᱟᱨᱠᱤ ᱱᱚᱣᱟ ᱛᱚ ᱢᱤᱫᱴᱮᱱ ᱛᱤᱨᱛᱷᱚ ᱥᱛᱷᱟᱱ ᱛᱟᱵᱚᱱ ᱥᱮ᱾ ᱦᱳᱭ, ᱦᱳᱭ᱾ ᱥᱟᱱᱛᱟᱲ ᱠᱚᱣᱟᱜ᱾ ᱦᱮᱸ ᱵᱟᱝ? ᱦᱮᱸ᱾ ᱡᱮᱢᱚᱱ ᱟᱨᱠᱤ ᱟᱹᱞᱤᱧᱤᱡ ᱮᱨᱟ, ᱦᱮᱸ ᱵᱟᱝ? ᱦᱮᱸ, ᱦᱮᱸ᱾ ᱡᱮ ᱢᱟᱱᱮ ᱵᱤᱱᱟᱹ ᱪᱤᱠᱤᱛᱥᱟ ᱛᱮ ᱟᱨᱠᱤ ᱢᱟᱱᱮ ᱜᱚᱛᱚᱭᱱᱟᱭ, ᱢᱟᱱᱮ ᱱᱚᱣᱟ ᱜᱮ ᱟᱹᱞᱤᱧᱟᱜ ᱫᱚ ᱫᱩᱠ ᱫᱚ᱾ ᱦᱮᱸ ᱵᱟᱝ, ᱫᱩᱠ ᱫᱚ ᱱᱚᱜᱼᱚ ᱱᱚᱣᱟ ᱞᱤᱧ ᱵᱩᱡᱷᱟᱹᱣ ᱠᱮᱫᱟ ᱜᱚᱢᱠᱮ᱾ ᱦᱮᱸ᱾ ᱟᱫᱚ ᱞᱟᱹᱭᱫᱟᱹᱧ ᱱᱚᱜᱼᱚᱭ ᱡᱮᱢᱚᱱ ᱡᱮ ᱵᱤᱱᱟᱹ ᱪᱤᱠᱤᱛᱥᱟ ᱛᱮ ᱢᱟᱱᱮ ᱤᱭᱟᱹᱭᱮᱱᱟ, ᱡᱩᱫᱤ ᱟᱨᱠᱤ ᱥᱟᱢᱚᱭᱤᱠ ᱡᱩᱫᱤ ᱪᱤᱠᱤᱛᱥᱟ ᱡᱩᱫᱤ ᱧᱟᱢ ᱠᱮᱭᱟᱭ, ᱡᱟᱹᱱᱤᱡ ᱮ ᱵᱷᱟᱜᱮ ᱨᱩᱣᱟᱹᱲ ᱠᱚᱜ ᱜᱮᱭᱟ᱾ ᱦᱮᱸ, ᱦᱮᱸ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱟᱵᱚ ᱵᱚᱱ ᱵᱟᱲᱟᱭᱟ ᱠᱤᱪᱷᱩ ᱫᱤᱱ ᱢᱟᱲᱟᱝ ᱜᱮ ᱱᱟᱜ, ᱡᱟᱦᱟᱸ ᱫᱚ ᱱᱟᱜ ᱤᱝᱨᱮᱡᱤ ᱨᱮᱱᱟᱜ 3, 4, 5 ᱱᱚᱵᱷᱮᱢᱵᱚᱨ 2025 ᱨᱮ ᱟᱵᱚᱣᱟᱜ ᱥᱟᱨᱟ ᱣᱟᱨᱞᱰ ᱨᱮᱱᱟᱜ, ᱢᱮᱱᱫᱚ ᱥᱟᱨᱟ ᱵᱤᱥᱥᱚ ᱨᱮᱱᱟᱜ ᱡᱟᱦᱟᱸ ᱫᱷᱚᱨᱢᱚ ᱨᱮᱱᱟᱜ ᱛᱤᱨᱛᱷᱚ ᱥᱛᱷᱚᱞ ᱠᱟᱱ ᱛᱟᱵᱚᱱᱟ, ᱡᱟᱦᱟᱸ ᱫᱚ ᱵᱚᱱ ᱢᱮᱛᱟᱜ ᱠᱟᱱᱟ ᱞᱩᱜᱩᱵᱩᱨᱩ ᱢᱮᱱᱛᱮ ᱵᱚᱱ ᱵᱟᱲᱟᱭᱮᱫᱟ, ᱡᱚᱛᱚ ᱦᱩᱰᱤᱧ ᱠᱷᱚᱱ ᱦᱩᱰᱤᱧ ᱜᱤᱫᱟᱹᱨ ᱦᱚᱸᱵᱚᱱ ᱠᱩᱞᱤ ᱠᱚ ᱞᱮᱠᱷᱟᱱ ᱠᱚ ᱞᱟᱹᱭ ᱫᱟᱲᱮᱭᱟᱜᱼᱟ᱾ ᱛᱚ ᱱᱚᱣᱟ ᱞᱩᱜᱩᱵᱩᱨᱩ ᱨᱮ ᱟᱹᱰᱤ ᱥᱟᱺᱜᱤᱧ ᱥᱟᱺᱜᱤᱧ ᱠᱷᱚᱱ, ᱡᱟᱦᱟᱸ ᱫᱚ ᱱᱟᱜ ᱟᱵᱚᱣᱟᱜ ᱢᱮᱱ ᱫᱟᱲᱮᱭᱟᱜᱼᱟ ᱵᱚᱱ ᱫᱮᱥ ᱵᱤᱫᱮᱥ ᱨᱮᱱ ᱦᱚᱲ ᱠᱚ ᱦᱤᱡᱩᱜ ᱠᱟᱱᱟ ᱱᱚᱣᱟ ᱟᱵᱚᱣᱟᱜ ᱫᱷᱚᱨᱢᱚ ᱨᱮᱱᱟᱜ ᱛᱤᱨᱛᱷᱚ ᱥᱛᱷᱚᱞ ᱨᱮ᱾ ᱛᱚ ᱱᱚᱣᱟ ᱫᱷᱚᱨᱢᱚ ᱨᱮᱱᱟᱜ ᱛᱤᱨᱛᱷᱚ ᱥᱛᱷᱚᱞ ᱨᱮᱜᱮ ᱟᱵᱚᱨᱮᱱ ᱢᱤᱫ ᱵᱚᱸᱜᱟ ᱛᱟᱞᱟᱭᱮᱱ ᱟᱭᱳ ᱦᱚᱲ, ᱡᱟᱦᱟᱸᱭ ᱫᱚ ᱱᱟᱜ ᱵᱟᱸᱠᱩᱲᱟ ᱠᱷᱚᱱ ᱦᱮᱡ ᱞᱮᱱ ᱛᱟᱦᱮᱸᱫ, ᱩᱱᱤ ᱦᱚᱸ ᱞᱩᱜᱩ ᱵᱩᱨᱩ ᱥᱮ ᱞᱩᱜᱩ ᱵᱟᱵᱟ ᱟᱨ ᱞᱩᱜᱩ ᱟᱭᱳᱣᱟᱜ ᱡᱟᱸᱜᱟ ᱞᱟᱛᱟᱨ ᱨᱮᱜᱮ ᱛᱚᱣᱟ ᱛᱟᱵᱮᱱ ᱮᱢ ᱞᱟᱹᱜᱤᱫ ᱮ ᱥᱮᱴᱮᱨ ᱞᱮᱱ ᱛᱟᱦᱮᱸᱫ᱾ ᱢᱮᱱᱠᱷᱟᱱ ᱵᱟᱝᱟ ᱜᱟᱛᱮ ᱠᱚ, ᱱᱚᱣᱟ ᱟᱥᱟ, ᱱᱚᱣᱟ ᱠᱩᱠᱢᱩ ᱟᱛᱨᱟ ᱨᱮᱜᱮ ᱛᱟᱦᱮᱸᱭᱮᱱ ᱛᱟᱭᱟ᱾ ᱛᱚ ᱜᱷᱚᱴᱚᱱᱟᱴᱟ ᱪᱮᱫ ᱞᱮᱠᱟ ᱯᱩᱨᱟᱹ ᱜᱷᱚᱴᱟᱣ ᱞᱮᱱᱟ, ᱚᱱᱟ ᱱᱟᱜ ᱯᱩᱨᱟᱹᱧ ᱞᱟᱹᱭ ᱟᱯᱮ ᱠᱟᱱ ᱛᱟᱵᱚᱱᱟ, ᱠᱟᱹᱴᱤᱡ ᱫᱷᱮᱭᱟᱱ ᱠᱟᱛᱮ ᱟᱸᱡᱚᱢ ᱛᱟᱵᱚᱱ ᱯᱮ᱾ ᱛᱚ ᱜᱟᱛᱮ ᱠᱚ, ᱱᱩᱠᱩ ᱫᱚ ᱱᱟᱜ ᱠᱚ ᱛᱟᱦᱮᱸ ᱠᱟᱱᱟ ᱵᱟᱸᱠᱩᱲᱟ ᱠᱷᱚᱱ, ᱵᱟᱸᱠᱩᱲᱟ ᱰᱤᱥᱴᱨᱤᱠᱴ ᱠᱷᱚᱱ, ᱢᱮᱱ ᱫᱚ ᱱᱟᱜ ᱵᱟᱸᱠᱩᱲᱟ ᱨᱮᱫᱚ ᱠᱚ ᱩᱰᱩᱠ ᱞᱮᱱ ᱛᱟᱦᱮᱱᱟ 3 ᱛᱟᱹᱨᱤᱠᱷ ᱟᱹᱭᱩᱵ ᱵᱮᱲᱟ, ᱡᱟᱦᱟᱸ ᱫᱚ ᱱᱟᱜ ᱥᱳᱢᱵᱟᱨ ᱟᱹᱭᱩᱵ ᱵᱮᱲᱟ᱾ ᱛᱚ ᱩᱱᱠᱩ ᱫᱚᱠᱚ ᱥᱮᱴᱮᱨ ᱮᱱᱟ ᱢᱚᱝᱜᱚᱞᱵᱟᱨ ᱦᱤᱞᱳᱜ ᱥᱮᱛᱟᱜ ᱵᱮᱲᱟ᱾ ᱢᱚᱝᱜᱚᱞᱵᱟᱨ ᱦᱤᱞᱳᱜ ᱥᱮᱛᱟᱜ ᱵᱮᱲᱟ ᱠᱚ ᱥᱮᱴᱮᱨ ᱮᱱᱟ, ᱡᱟᱦᱟᱸ ᱫᱚ ᱱᱟᱜ ᱟᱵᱚᱣᱟᱜ ᱫᱷᱚᱨᱚᱢ ᱜᱟᱲ ᱨᱮᱱᱟᱜ ᱛᱤᱨᱛᱷᱚ ᱥᱛᱷᱚᱞ ᱥᱟᱱᱟᱢ ᱠᱷᱚᱱ, ᱡᱟᱦᱟᱸ ᱫᱚᱵᱚᱱ ᱢᱮᱱ ᱫᱟᱲᱮᱭᱟᱜᱼᱟ ᱟᱵᱚᱣᱟᱜ ᱫᱚ ᱥᱚᱨᱜᱚ ᱦᱮᱱᱟᱜᱼᱟ, ᱥᱚᱨᱜᱚ ᱠᱟᱱᱟ ᱢᱮᱱᱛᱮ ᱵᱚᱸᱜᱟ ᱵᱩᱨᱩ ᱞᱟᱹᱜᱤᱫ ᱛᱮ᱾ ᱛᱚ ᱚᱸᱰᱮ ᱜᱮᱠᱚ ᱥᱮᱴᱮᱨ ᱮᱱᱟ ᱢᱚᱝᱜᱚᱞᱵᱟᱨ, ᱡᱟᱦᱟᱸ ᱫᱚ ᱱᱟᱜ ᱥᱮᱛᱟᱜ ᱵᱮᱲᱟ 4 ᱛᱟᱹᱨᱤᱠᱷ ᱯᱟᱲᱟᱜ ᱠᱟᱱᱟ ᱡᱟᱦᱟᱸ ᱫᱚ᱾ ᱛᱚ ᱚᱱᱟ ᱦᱤᱞᱳᱜ ᱜᱮ ᱱᱟᱜ ᱠᱚ ᱥᱮᱴᱮᱨ ᱮᱱᱟ᱾ ᱟᱨ ᱥᱮᱴᱮᱨ ᱠᱟᱛᱮ ᱫᱚ ᱱᱟᱜ ᱩᱱᱠᱩ ᱫᱚ ᱱᱟᱜ ᱟᱹᱰᱤ ᱨᱟᱹᱥᱠᱟᱹ ᱠᱚ ᱵᱩᱡᱷᱟᱹᱣ ᱠᱮᱫᱟ, ᱡᱟᱦᱟᱸ ᱫᱚ ᱱᱟᱜ ᱵᱚᱱ ᱧᱮᱞᱮᱫ ᱜᱮᱭᱟ ᱵᱷᱤᱰᱤᱭᱳ ᱠᱚᱨᱮ ᱥᱮ ᱤᱭᱩᱴᱤᱭᱩᱵᱽ ᱠᱚᱨᱮ ᱟᱹᱰᱤ ᱟᱭᱢᱟ ᱥᱟᱸᱜᱮ ᱦᱚᱲ ᱠᱚ ᱡᱟᱣᱨᱟᱜ ᱠᱟᱱᱟ, ᱡᱟᱦᱟᱸ ᱫᱚ ᱱᱟᱜ ᱟᱵᱚᱣᱟᱜ ᱫᱷᱚᱨᱚᱢ ᱜᱟᱲ ᱛᱮ᱾ ᱛᱚ ᱚᱸᱰᱮ ᱜᱮ ᱱᱟᱜ ᱩᱱᱠᱩ ᱨᱟᱹᱥᱠᱟᱹ ᱠᱚ ᱵᱩᱡᱷᱟᱹᱣ ᱠᱮᱜᱼᱟ, ᱥᱮᱴᱮᱨ ᱠᱟᱛᱮ ᱟᱹᱰᱤ ᱱᱟᱭᱛᱮ ᱱᱟᱯᱟᱭ ᱛᱮᱠᱚ ᱥᱮᱴᱮᱨᱮᱱᱟ, ᱦᱚᱨ ᱨᱮ ᱠᱳᱱᱳ ᱫᱩᱠ ᱛᱟᱠᱞᱤᱯ ᱵᱟᱝ ᱦᱩᱭ ᱞᱮᱱ ᱛᱟᱠᱚᱣᱟ᱾ ᱛᱚ ᱚᱸᱰᱮ ᱥᱮᱴᱮᱨ ᱠᱟᱛᱮ ᱫᱚ ᱱᱟᱜ ᱩᱱᱠᱩ ᱫᱚ ᱱᱟᱜ ᱠᱚ ᱥᱚᱪᱟᱣ ᱠᱮᱜᱼᱟ ᱡᱮ ᱵᱟᱝᱟ, ᱩᱱᱠᱩ ᱫᱚ ᱱᱟᱜ ᱚᱸᱰᱮ ᱫᱚ ᱵᱟᱝ ᱠᱚ ᱵᱚᱸᱜᱟ ᱵᱩᱨᱩᱭᱟ, ᱡᱟᱦᱟᱸ ᱫᱚ ᱱᱟᱜ ᱚᱸᱰᱮ ᱠᱷᱚᱱ ᱟᱨᱚ 7 ᱠᱤᱞᱳᱢᱤᱴᱟᱨ ᱵᱩᱨᱩ ᱪᱮᱛᱟᱱ ᱛᱮ ᱨᱟᱠᱟᱵ ᱦᱩᱭᱩᱜᱼᱟ, ᱟᱨ ᱚᱸᱰᱮ ᱞᱩᱜᱩ ᱵᱟᱵᱟ ᱞᱩᱜᱩ ᱟᱭᱳ ᱢᱮᱱᱟᱜ ᱠᱤᱱᱟ, ᱚᱸᱰᱮ ᱜᱮ ᱱᱟᱜ ᱵᱚᱸᱜᱟ ᱵᱩᱨᱩ ᱫᱚ ᱦᱩᱭᱩᱜᱼᱟ᱾ ᱛᱚ ᱩᱱᱠᱩᱣᱟᱜ ᱟᱥᱟ ᱥᱚᱯᱱᱚ ᱡᱚᱠᱷᱚᱱ ᱠᱚ ᱢᱚᱱᱮ ᱠᱟᱜᱼᱟ ᱩᱱᱟᱹᱜ ᱥᱟᱺᱜᱤᱧ ᱠᱷᱚᱱ ᱠᱚ ᱦᱮᱡ ᱟᱠᱟᱱᱟ, ᱛᱚ ᱩᱱᱠᱩᱣᱟᱜ ᱟᱥᱟ ᱥᱚᱯᱱᱚ ᱫᱚ ᱱᱚᱝᱠᱟ ᱛᱟᱦᱮᱸ ᱠᱟᱱᱟ᱾ ᱛᱚ ᱚᱱᱠᱟ ᱞᱮᱠᱟ ᱛᱮᱜᱮ ᱱᱟᱜ ᱥᱮᱛᱟᱜ ᱵᱮᱲᱟ, ᱡᱟᱦᱟᱸ ᱫᱚ ᱱᱟᱜ ᱢᱚᱝᱜᱚᱞᱵᱟᱨ ᱦᱤᱞᱳᱜ ᱥᱮᱛᱟᱜ ᱵᱮᱲᱟ ᱥᱮᱴᱮᱨ ᱯᱚᱨᱮ ᱩᱱᱠᱩ ᱫᱚ ᱱᱟᱜ ᱩᱢ ᱡᱚᱵᱮ ᱫᱟᱹᱛᱟᱹᱱᱤ ᱠᱟᱛᱮ ᱱᱟᱜ ᱡᱟᱦᱟᱸ ᱫᱚ ᱱᱟᱜ ᱟᱵᱚ ᱥᱤᱛᱟᱹᱱᱟᱞᱟ, ᱡᱟᱦᱟᱸ ᱫᱚ ᱱᱟᱜ ᱞᱩᱜᱩ ᱵᱟᱵᱟ ᱞᱩᱜᱩ ᱟᱭᱳᱣᱟᱜ ᱫᱷᱤᱨᱤ ᱠᱟᱯᱟᱴ ᱜᱟᱲ ᱢᱮᱱᱟᱜ ᱫᱚ, ᱚᱱᱟ ᱥᱩᱨ ᱨᱮᱜᱮ ᱡᱟᱦᱟᱸ ᱥᱤᱛᱟᱹᱱᱟᱞᱟ, ᱡᱟᱦᱟᱸ ᱪᱚᱴ ᱠᱷᱚᱱ ᱫᱟᱜ ᱧᱩᱨᱩᱜ ᱠᱟᱱᱟ, ᱚᱱᱟ ᱥᱩᱨ ᱨᱮᱜᱮ ᱱᱟᱜ ᱩᱢ ᱡᱚᱵᱮ ᱵᱟᱲᱟ ᱠᱟᱛᱮ ᱱᱟᱜ ᱩᱱᱠᱩ ᱫᱚ ᱫᱟᱠᱟ ᱠᱚ ᱡᱚᱢ ᱵᱟᱲᱟ ᱠᱮᱫ ᱛᱮᱠᱚ ᱟᱨᱟᱢ ᱵᱟᱲᱟ ᱠᱮᱜᱼᱟ, ᱡᱟᱦᱟᱸ ᱫᱚ ᱱᱟᱜ ᱟᱵᱚᱣᱟᱜ ᱫᱚᱨᱵᱟᱨ ᱪᱟᱹᱴᱟᱹᱱᱤ ᱨᱮ᱾ ᱛᱚ ᱫᱚᱨᱵᱟᱨ ᱪᱟᱹᱴᱟᱹᱱᱤ ᱠᱚ ᱟᱨᱟᱢ ᱵᱟᱲᱟ ᱠᱮᱫ ᱠᱷᱟᱱ ᱫᱚ ᱱᱟᱜ ᱩᱱᱠᱩᱣᱟᱜ ᱠᱟᱛᱷᱟ ᱥᱮ ᱩᱱᱠᱩᱣᱟᱜ ᱵᱷᱟᱵᱽᱱᱟ ᱫᱚ ᱡᱮ ᱟᱹᱭᱩᱵ ᱵᱮᱲᱟ ᱵᱚᱱ ᱨᱟᱠᱟᱵᱟ ᱦᱟᱸᱜ, ᱡᱟᱦᱟᱸ ᱫᱚ ᱱᱟᱜ ᱢᱚᱝᱜᱚᱞᱵᱟᱨ ᱦᱤᱞᱳᱜ ᱟᱹᱭᱩᱵ ᱵᱮᱲᱟ ᱵᱚᱱ ᱨᱟᱠᱟᱵᱟ ᱱᱟᱜ, ᱟᱨ ᱵᱩᱫᱷᱵᱟᱨ ᱦᱤᱞᱳᱜ ᱩᱱᱠᱩᱣᱟᱜ ᱵᱚᱸᱜᱟ ᱵᱩᱨᱩ ᱨᱮᱱᱟᱜ ᱥᱟᱯᱱᱟ ᱥᱮ ᱟᱥᱟ, ᱡᱟᱦᱟᱸ ᱫᱚ ᱱᱟᱜ ᱟᱵᱚᱣᱟᱜ ᱯᱩᱨᱟᱹ ᱵᱩᱨᱩ ᱪᱚᱴ ᱨᱮ ᱡᱟᱦᱟᱸ ᱞᱩᱜᱩ ᱟᱭᱳ ᱞᱩᱜᱩ ᱵᱟᱵᱟ ᱦᱮᱱᱟᱜ ᱠᱤᱱᱟ, ᱚᱸᱰᱮ ᱱᱟᱜ ᱠᱚ ᱵᱚᱸᱜᱟ ᱵᱩᱨᱩᱭ ᱞᱟᱜᱟᱜ, ᱡᱟᱦᱟᱸ ᱫᱚ ᱵᱩᱫᱷᱵᱟᱨ ᱦᱤᱞᱳᱜ᱾ ᱛᱚ ᱚᱱᱠᱟ ᱞᱮᱠᱟ ᱛᱮᱜᱮ ᱱᱟᱜ ᱢᱚᱝᱜᱚᱞᱵᱟᱨ ᱦᱤᱞᱳᱜ ᱫᱚᱠᱚ ᱡᱚᱢ ᱵᱟᱲᱟ ᱠᱮᱫᱟ ᱠᱚ, ᱟᱨᱟᱢ ᱠᱮᱫ ᱛᱮᱠᱚ ᱢᱚᱝᱜᱚᱞᱵᱟᱨ ᱦᱤᱞᱳᱜ ᱟᱹᱭᱩᱵ ᱵᱮᱲᱟ ᱡᱟᱦᱟᱸ ᱫᱚ 5 ᱵᱟᱡᱟᱣᱮᱱᱟ, 5 ᱵᱟᱡᱟᱣᱮᱱ ᱠᱷᱟᱱ ᱩᱱᱠᱩ ᱫᱚ ᱱᱟᱜ ᱠᱚ ᱥᱟᱡᱽ ᱥᱟᱯᱲᱟᱣ ᱠᱟᱛᱮ ᱠᱚ ᱛᱟᱲᱟᱢ ᱠᱮᱫᱟ, ᱡᱟᱦᱟᱸ ᱫᱚ ᱱᱟᱜ ᱟᱵᱚᱨᱮᱱ ᱞᱩᱜᱩ ᱟᱭᱳ ᱞᱩᱜᱩ ᱵᱟᱵᱟᱣᱟᱜ ᱦᱚᱨ ᱫᱤᱥᱟᱹ ᱠᱟᱛᱮ᱾ ᱛᱚ ᱜᱟᱛᱮ ᱠᱚ, ᱟᱵᱚᱣᱟᱜ ᱫᱚᱨᱵᱟᱨ ᱪᱟᱹᱴᱟᱹᱱᱤ ᱠᱷᱚᱱ ᱥᱮ ᱜᱷᱟᱱᱴᱟ ᱵᱟᱲᱮ ᱠᱷᱚᱱ ᱞᱩᱜᱩ ᱟᱭᱳ ᱞᱩᱜᱩ ᱵᱟᱵᱟ ᱡᱟᱦᱟᱸ ᱫᱚ ᱯᱩᱨᱟᱹ ᱵᱩᱨᱩ ᱪᱮᱛᱟᱱ ᱨᱮ ᱦᱮᱱᱟᱜ ᱠᱤᱱᱟ, ᱩᱱᱠᱤᱱ ᱴᱷᱮᱱ ᱥᱮᱴᱮᱨᱚᱜ ᱞᱟᱹᱜᱤᱫ ᱛᱮ ᱱᱟᱜ 7 ᱠᱤᱞᱳᱢᱤᱴᱟᱨ ᱢᱮᱱᱟᱜᱼᱟ ᱪᱟᱞᱟᱜ ᱞᱟᱹᱜᱤᱫ ᱛᱮ, ᱩᱱᱠᱩ ᱠᱚᱢᱤᱴᱤ ᱠᱚᱣᱟᱜ ᱠᱟᱛᱷᱟ ᱞᱮᱠᱟᱛᱮ᱾ ᱢᱮᱱᱠᱷᱟᱱ ᱤᱧ ᱦᱚᱸ ᱦᱟᱸᱜ ᱤᱧ ᱥᱮᱱ ᱞᱮᱱ ᱛᱟᱵᱚᱱᱟ, ᱢᱮᱱᱠᱷᱟᱱ ᱱᱚᱝᱠᱟ ᱵᱩᱡᱷᱟᱹᱜ ᱠᱟᱱᱟ ᱜᱟᱛᱮ ᱠᱚ, 7 ᱠᱤᱞᱳᱢᱤᱴᱟᱨ ᱠᱷᱚᱱ ᱪᱮᱛᱟᱱ ᱜᱮᱭᱟ᱾ ᱢᱮᱱᱠᱷᱟᱱ ᱟᱨ ᱢᱤᱫᱴᱮᱱ ᱦᱚᱨ ᱢᱮᱱᱟᱜᱼᱟ, ᱡᱟᱦᱟᱸ ᱦᱚᱨ ᱛᱮᱫᱚ ᱱᱟᱜ ᱠᱤᱪᱷᱩ ᱠᱚᱢ ᱥᱚᱢᱚᱭ ᱞᱟᱜᱟᱜᱼᱟ, ᱢᱮᱱᱠᱷᱟᱱ ᱫᱚ ᱟᱹᱰᱤ ᱪᱟᱹᱲᱤᱴ, ᱟᱹᱰᱤ ᱫᱟᱲᱟᱝ ᱜᱮᱭᱟ᱾ ᱠᱚᱢ ᱥᱚᱢᱚᱭ ᱢᱮᱱᱛᱮ ᱚᱱᱟ ᱠᱷᱚᱱ ᱟᱨᱫᱷᱮᱠ ᱞᱟᱜᱟᱜᱼᱟ, ᱡᱟᱦᱟᱸ ᱫᱚ ᱱᱟᱜ 2 ᱜᱷᱚᱱᱴᱟ ᱞᱮᱠᱟ ᱜᱮ ᱞᱟᱜᱟᱜᱼᱟ ᱚᱱᱟᱴᱟᱜ ᱦᱚᱨ ᱛᱮᱫᱚ᱾ ᱢᱮᱱᱠᱷᱟᱱ ᱜᱟᱛᱮ ᱠᱚ, ᱱᱚᱰᱮ ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ ᱪᱮᱫ ᱞᱮᱠᱟ, ᱱᱚᱣᱟ ᱦᱚᱨ ᱛᱮᱫᱚ ᱜᱟᱹᱰᱤ ᱜᱷᱚᱲᱟ ᱪᱟᱞᱟᱜ ᱨᱮᱱᱟᱜ ᱠᱳᱱᱳ ᱟᱥᱟ ᱜᱮ ᱵᱟᱹᱱᱩᱜᱼᱟ᱾ ᱢᱮᱱ ᱫᱚ ᱱᱟᱜ ᱮᱠᱫᱚᱢ ᱟᱵᱜᱟ ᱵᱩᱨᱩ ᱰᱟᱦᱟᱨ ᱠᱟᱱᱟ, ᱛᱟᱲᱟᱢ ᱛᱟᱲᱟᱢ ᱛᱮᱜᱮ ᱪᱟᱞᱟᱜ ᱦᱩᱭᱩᱜᱼᱟ᱾ ᱟᱨ ᱟᱹᱰᱤ ᱟᱬᱜᱚ ᱨᱟᱠᱟᱵ ᱫᱟᱲᱟᱝ ᱢᱮᱱᱟᱜᱼᱟ, ᱮᱱᱦᱚᱸ ᱟᱹᱰᱤ ᱵᱩᱲᱦᱤ ᱦᱚᱲ, ᱠᱟᱹᱴᱤᱡ ᱜᱤᱫᱽᱨᱟᱹ, ᱦᱟᱲᱟᱢ ᱦᱚᱲ, ᱡᱚᱛᱚ ᱨᱚᱠᱚᱢ ᱦᱚᱲ ᱠᱚ ᱪᱟᱞᱟᱜ ᱠᱟᱱᱟ᱾ ᱛᱚ ᱱᱚᱣᱟ ᱫᱚ ᱵᱚᱱ ᱢᱮᱱᱟ ᱞᱩᱜᱩ ᱟᱭᱳ ᱥᱮ ᱞᱩᱜᱩ ᱵᱟᱵᱟᱣᱟᱜ ᱛᱷᱩᱢ ᱫᱟᱲᱮ ᱛᱮᱜᱮ ᱵᱚᱱ ᱨᱟᱠᱟᱵ ᱫᱟᱲᱮᱭᱟᱜ ᱠᱟᱱᱟ᱾ ᱢᱮᱱᱠᱷᱟᱱ ᱱᱩᱠᱩ ᱦᱚᱸᱠᱚ ᱨᱟᱠᱟᱵ ᱮᱱ ᱜᱮᱭᱟ᱾ ᱚᱱᱠᱟ ᱜᱮ ᱱᱟᱜ ᱢᱚᱝᱜᱚᱞᱵᱟᱨ ᱦᱤᱞᱳᱜ ᱟᱹᱭᱩᱵ ᱵᱮᱲᱟ, ᱡᱟᱦᱟᱸ ᱫᱚ 5 ᱵᱟᱡᱮ ᱠᱚ ᱚᱰᱚᱠ ᱞᱮᱱᱟ, ᱛᱚ ᱩᱱᱠᱩ ᱚᱱᱟ ᱧᱤᱫᱟᱹ 5 ᱵᱟᱡᱮ ᱠᱚ ᱚᱰᱚᱠ ᱞᱮᱱᱠᱷᱟᱱ ᱫᱚ ᱱᱟᱜ ᱩᱱᱠᱩ ᱠᱚ ᱥᱮᱴᱮᱨ ᱠᱮᱜᱼᱟ ᱡᱟᱦᱟᱸ ᱫᱚ ᱱᱟᱜ ᱞᱩᱜᱩ ᱵᱟᱵᱟ ᱞᱩᱜᱩ ᱟᱭᱳᱣᱟᱜ ᱴᱷᱟᱶ ᱛᱮᱫᱚ ᱱᱟᱜ 9 ᱵᱟᱡᱮ ᱧᱤᱫᱟᱹ᱾ ᱛᱚ 9 ᱵᱟᱡᱮ ᱧᱤᱫᱟᱹ ᱠᱚ ᱥᱮᱴᱮᱨᱮᱱ ᱠᱷᱟᱱ ᱩᱱᱠᱩ ᱫᱚᱠᱚ ᱵᱷᱟᱹᱵᱤ ᱠᱮᱜᱼᱟ ᱡᱮ ᱵᱟᱝ, ᱟᱵᱚ ᱫᱚ ᱱᱤᱛᱚᱜ ᱜᱮ ᱩᱢ ᱯᱷᱟᱨᱪᱟ ᱵᱟᱲᱟ ᱠᱟᱛᱮ ᱞᱟᱭᱤᱱ ᱨᱮᱵᱚᱱ ᱞᱟᱜᱟᱜᱼᱟ᱾ ᱪᱮᱫᱟᱜ ᱥᱮ ᱟᱹᱰᱤ ᱟᱭᱢᱟ ᱦᱚᱲ ᱵᱚᱸᱜᱟ ᱵᱩᱨᱩ ᱞᱟᱹᱜᱤᱫ ᱠᱚ ᱦᱤᱡᱩᱜ ᱠᱟᱱᱟ᱾ ᱛᱚ ᱞᱟᱭᱤᱱ ᱮᱢ ᱠᱮ ᱵᱟᱫᱽ ᱦᱚᱸ ᱢᱚᱴᱟᱢᱩᱴᱤ 5 ᱠᱷᱚᱱ 6 ᱜᱷᱚᱱᱴᱟ ᱛᱟᱺᱜᱤ ᱦᱩᱭᱩᱜ ᱠᱟᱱᱟ, ᱛᱚᱵᱮ ᱦᱟᱸᱜ ᱠᱚ ᱥᱮᱴᱮᱨᱚᱜ ᱠᱟᱱᱟ ᱵᱚᱸᱜᱟ ᱵᱩᱨᱩ ᱴᱷᱟᱶ ᱨᱮ᱾ ᱛᱚ ᱚᱱᱠᱟ ᱞᱮᱠᱟ ᱜᱮ ᱦᱩᱫᱤᱥ ᱠᱟᱛᱮ ᱩᱱᱠᱩ ᱫᱚᱠᱚ ᱢᱚᱱᱮ ᱠᱮᱜᱼᱟ, ᱡᱚᱛᱚ ᱠᱚᱜᱮ ᱱᱟᱜ ᱥᱚᱸᱜᱮ ᱥᱚᱸᱜᱮ ᱡᱟᱦᱟᱸᱭ ᱠᱚ ᱥᱮᱱ ᱟᱠᱟᱱ, ᱩᱱᱠᱩ ᱠᱚ ᱩᱢ ᱯᱷᱟᱨᱪᱟ ᱵᱟᱲᱟ ᱠᱟᱱᱟ, ᱡᱟᱦᱟᱸ ᱫᱚ ᱱᱟᱜ ᱵᱩᱨᱩ ᱪᱮᱛᱟᱱ ᱨᱮ ᱥᱮᱱ ᱥᱮᱴᱮᱨ ᱠᱟᱛᱮ᱾ ᱵᱩᱨᱩ ᱪᱮᱛᱟᱱ ᱨᱮ ᱥᱮᱱ ᱥᱮᱴᱮᱨ ᱠᱟᱛᱮ ᱚᱱᱠᱟ ᱩᱢ ᱠᱚᱫᱚ ᱠᱚ ᱩᱢ ᱵᱟᱲᱟᱭᱮᱱ ᱠᱷᱟᱱ, ᱡᱟᱦᱟᱸᱭ ᱦᱟᱸᱜ ᱟᱵᱚᱨᱮᱱ ᱵᱚᱸᱜᱟ ᱛᱟᱞᱟᱭᱮᱱ ᱫᱚ, ᱢᱮᱱ ᱫᱚ ᱱᱟᱜ ᱩᱱᱤᱭᱟᱜ ᱧᱩᱛᱩᱢ ᱫᱚ ᱱᱟᱜ ᱠᱚ ᱢᱮᱱᱫᱟ ᱚᱞᱚᱠᱟ ᱥᱚᱨᱮᱱ ᱧᱩᱛᱩᱢ ᱠᱟᱱ ᱛᱟᱭᱟ᱾ ᱛᱚ ᱩᱱᱤ ᱫᱚ ᱱᱟᱜ ᱟᱡ ᱨᱮᱱ ᱪᱷᱟᱛᱟ ᱫᱟᱨᱮ ᱜᱮ ᱱᱟᱜ ᱮ ᱢᱮᱛᱟᱭ ᱠᱟᱱᱟ, "ᱤᱧ ᱫᱚ ᱠᱟᱹᱴᱤᱡ ᱨᱮᱭᱟᱲ ᱨᱮᱭᱟᱲᱤᱧ ᱟᱹᱭᱠᱟᱹᱣᱮᱫᱟ᱾" ᱛᱚ ᱩᱱ ᱫᱚ ᱱᱟᱜ ᱩᱱᱤ ᱪᱷᱟᱛᱟ ᱫᱟᱨᱮ ᱢᱮᱛᱟᱭ ᱠᱟᱱᱟᱭ, "ᱞᱟᱛᱟᱨ ᱨᱮᱢᱟᱢ ᱩᱢ ᱟᱠᱟᱱ ᱜᱮᱭᱟ, ᱢᱮᱱᱠᱷᱟᱱ ᱱᱤᱛᱚᱜ ᱫᱚ ᱦᱟᱸᱜ ᱫᱟᱜ ᱠᱚ ᱪᱷᱤᱢᱠᱟ ᱵᱟᱲᱟ ᱡᱚᱝᱚᱜ ᱢᱮ, ᱛᱤ ᱡᱟᱸᱜᱟ ᱟᱹᱨᱩᱵᱚᱜ ᱢᱮ ᱱᱟᱜ ᱟᱨ ᱱᱟᱦᱟᱜ ᱵᱚᱸᱜᱟᱭ ᱢᱮᱛᱮ᱾" ᱛᱚ ᱧᱤᱫᱟᱹ ᱵᱮᱲᱟ ᱛᱟᱦᱮᱸ ᱠᱟᱱᱟ ᱚᱱᱟ ᱦᱚᱸ, ᱟᱨ ᱱᱟᱥᱮ ᱱᱟᱥᱮ ᱨᱮᱭᱟᱲ ᱠᱟᱱ ᱛᱟᱦᱮᱱ ᱜᱮᱭᱟ ᱜᱟᱛᱮ ᱠᱚ᱾ ᱚᱸᱰᱮ ᱤᱧ ᱦᱚᱸ ᱱᱟᱜ ᱤᱧ ᱥᱮᱱ ᱞᱮᱱ ᱛᱟᱦᱮᱱ ᱜᱮᱭᱟ, ᱡᱟᱦᱟᱸ ᱫᱚ ᱱᱟᱜ ᱱᱮᱥᱟᱜ ᱞᱩᱜᱩ ᱟᱭᱳ ᱞᱩᱜᱩ ᱵᱟᱵᱟ ᱡᱟᱸᱜᱟ ᱞᱟᱛᱟᱨ ᱨᱮ᱾ ᱛᱚ ᱚᱱᱟ ᱧᱤᱫᱟᱹ ᱵᱮᱲᱟ ᱜᱮ ᱱᱟᱦᱟᱜ ᱠᱚ ᱚᱱᱠᱟ ᱡᱚᱵᱮᱜ ᱠᱟᱱᱟ, ᱩᱢᱚᱜ ᱠᱟᱱᱟ ᱠᱚ᱾ ᱛᱚ ᱩᱱᱤ ᱟᱭᱳᱴᱟᱜ ᱫᱚᱭ ᱢᱮᱱ ᱠᱮᱜᱼᱟ, "ᱵᱟᱝ, ᱩᱱᱟᱹᱜ ᱥᱟᱺᱜᱤᱧ ᱠᱷᱚᱱᱤᱧ ᱦᱮᱡ ᱟᱠᱟᱱᱟ ᱞᱩᱜᱩ ᱟᱭᱳ ᱞᱩᱜᱩ ᱵᱟᱵᱟᱣᱟᱜ ᱡᱟᱸᱜᱟ ᱞᱟᱛᱟᱨ ᱨᱮ ᱥᱮᱵᱟ ᱞᱟᱹᱜᱤᱫ ᱛᱮ, ᱟᱨ ᱵᱟᱹᱧ ᱩᱢᱩᱜᱼᱟ ᱥᱮ ᱵᱟᱹᱧ ᱯᱷᱟᱨᱪᱟᱜᱼᱟ?" ᱛᱚ ᱟᱡ ᱨᱮᱱ ᱪᱷᱟᱛᱟ ᱫᱟᱨᱮ ᱢᱮᱛᱟᱭ ᱠᱟᱱᱟᱭ, "ᱞᱟᱛᱟᱨ ᱨᱮᱢᱟᱢ ᱩᱢ ᱟᱠᱟᱱ ᱜᱮ ᱫᱚ, ᱱᱚᱸᱰᱮ ᱫᱚ ᱱᱟᱦᱟᱜ ᱛᱤ ᱡᱟᱸᱜᱟ ᱠᱚ ᱟᱹᱨᱩᱵᱚᱜ ᱢᱮ ᱟᱨ ᱟᱹᱨᱩᱵ ᱵᱟᱲᱟ ᱠᱟᱛᱮ ᱱᱟᱦᱟᱜ ᱵᱚᱸᱜᱟ ᱵᱩᱨᱩᱜ ᱢᱮ᱾" ᱛᱚ ᱵᱟᱝᱜᱮ, ᱩᱱᱤ ᱟᱭᱳ ᱵᱟᱝᱜᱮ ᱢᱟᱱᱟᱣ ᱞᱮᱜᱼᱟᱭ᱾ ᱢᱮᱱ ᱠᱮᱜᱼᱟᱭ ᱡᱮ, "ᱵᱟᱝ, ᱞᱟᱛᱟᱨ ᱨᱤᱧ ᱩᱢ ᱟᱠᱟᱱ ᱠᱷᱟᱱ ᱫᱚ ᱪᱮᱫ ᱪᱤᱠᱟᱹᱭᱮᱱᱟ? ᱩᱱᱟᱹᱜ ᱥᱟᱺᱜᱤᱧ ᱦᱮᱡ ᱦᱩᱭᱱᱟ ᱟᱨ ᱞᱟᱛᱟᱨ ᱨᱮ ᱫᱟᱠᱟ ᱡᱚᱢ ᱦᱩᱭ ᱠᱟᱱᱟ", ᱚᱱᱟ ᱠᱷᱟᱹᱛᱤᱨ ᱛᱮ ᱩᱢᱩᱜ ᱨᱮᱱᱟᱜ ᱜᱮ ᱩᱱᱤ ᱦᱚᱸᱭ ᱜᱚᱴᱟ ᱠᱮᱜᱼᱟ᱾ ᱢᱮᱱᱠᱷᱟᱡ ᱜᱟᱛᱮ ᱠᱚ, ᱡᱚᱠᱷᱚᱱ ᱦᱟᱸᱜ ᱮ ᱩᱢ ᱮᱱᱟ ᱟᱨ ᱩᱢ ᱵᱟᱲᱟ ᱠᱟᱛᱮ ᱜᱮ ᱱᱟᱦᱟᱜ ᱩᱱᱤ ᱫᱚ ᱱᱟᱦᱟᱜ ᱩᱢ ᱠᱮ ᱵᱟᱫᱽ ᱜᱮ ᱡᱟᱦᱟᱸᱭ ᱮ ᱯᱟᱞᱟᱴᱚᱜ ᱠᱟᱱ ᱛᱟᱦᱮᱱ, ᱢᱮᱱᱫᱚ ᱞᱩᱜᱽᱲᱤᱡ ᱮ ᱯᱟᱞᱴᱟᱜ ᱠᱟᱱ ᱛᱟᱦᱮᱱ, ᱞᱚᱦᱚᱫ ᱞᱩᱜᱽᱲᱤᱡ ᱮ ᱵᱚᱫᱚᱞᱚᱜ ᱠᱟᱱ ᱛᱟᱦᱮᱱ, ᱛᱚ ᱩᱱ ᱡᱚᱠᱷᱚᱱ ᱠᱷᱚᱱ ᱜᱮ ᱱᱟᱦᱟᱜ ᱮᱛᱚᱦᱚᱵ ᱮᱱᱟ ᱩᱱᱤᱭᱟᱜ ᱜᱟᱹᱦᱤᱨ ᱚᱥᱩᱵᱤᱫᱷᱟ ᱫᱚ ᱱᱟᱦᱟᱜ᱾ ᱛᱚ ᱜᱟᱛᱮ ᱠᱚ, ᱚᱱᱟ ᱯᱟᱞᱟᱴ ᱯᱟᱞᱟᱴ ᱛᱮᱜᱮ ᱱᱟᱦᱟᱜ ᱩᱱᱤ ᱫᱚ ᱱᱟᱦᱟᱜ ᱠᱟᱹᱴᱤᱡ ᱮ ᱰᱷᱮᱨ ᱜᱮ ᱚᱥᱩᱵᱤᱫᱷᱟ ᱞᱮᱠᱟᱭᱮᱱᱟ᱾ ᱛᱚ ᱩᱱᱤ ᱟᱡ ᱨᱮᱱ ᱪᱷᱟᱛᱟ ᱫᱟᱨᱮ ᱞᱟᱹᱭᱮᱫ ᱞᱮᱠᱟᱭ ᱢᱮᱱᱫᱟ, ᱤᱧ ᱥᱮᱱ ᱜᱮ ᱱᱟᱦᱟᱜ ᱮ ᱦᱮᱞᱟᱜ ᱠᱟᱱ ᱛᱟᱦᱮᱱ ᱚᱠᱛᱚ ᱩᱱᱤᱧ ᱠᱩᱞᱤ ᱠᱮᱫᱮᱭᱟ ᱡᱮ, "ᱪᱮᱫ ᱞᱮᱠᱟᱢ ᱵᱩᱡᱽ ᱮᱫᱟ ᱥᱮ ᱤᱧ ᱥᱮᱫ ᱜᱮᱢ ᱦᱮᱞᱟᱜ ᱠᱟᱱ ᱡᱮ?" ᱛᱚ ᱩᱱᱤ ᱫᱚ ᱱᱟᱦᱟᱜ ᱮ ᱞᱟᱹᱭ ᱠᱮᱜᱼᱟ ᱡᱮ, "ᱵᱚᱦᱚᱜ ᱴᱟᱜ ᱠᱟᱹᱴᱤᱡ ᱦᱟᱢᱟᱞ ᱦᱟᱢᱟᱞᱤᱧ ᱟᱹᱭᱠᱟᱹᱣ ᱮᱫᱟ" ᱢᱮᱱᱛᱮ᱾ ᱛᱚ ᱚᱱᱠᱟ ᱠᱷᱟᱱ ᱫᱚ ᱱᱟᱦᱟᱜ ᱠᱚ ᱥᱟᱵ ᱵᱟᱲᱟ ᱠᱮᱫᱮᱭᱟ ᱚᱱᱟ ᱥᱩᱨ ᱥᱩᱯᱩᱨ ᱨᱮ ᱟᱨᱚ ᱡᱟᱦᱟᱸᱭ ᱥᱟᱶᱛᱮ ᱠᱚ ᱛᱟᱦᱮᱸ ᱠᱟᱱᱟ ᱩᱱᱠᱩ ᱠᱚ ᱥᱟᱵ ᱵᱟᱲᱟ ᱠᱮᱫᱮ ᱠᱷᱟᱱ ᱫᱚ ᱦᱟᱸᱜ ᱠᱚ ᱯᱟᱞᱟᱴ ᱫᱚᱠᱚ ᱯᱟᱞᱟᱴ ᱠᱮᱫᱮᱭᱟ᱾ ᱟᱨ ᱯᱟᱞᱟᱴ ᱠᱟᱛᱮ ᱚᱸᱰᱮ ᱜᱮ ᱦᱟᱸᱜ ᱠᱚ ᱢᱤᱫ ᱠᱟᱹᱴᱤᱡ ᱠᱚ ᱡᱤᱨᱟᱹᱣ ᱮ ᱠᱟᱱᱟ᱾ ᱡᱤᱨᱟᱹᱣ ᱮ ᱠᱟᱱ ᱠᱷᱟᱡ ᱫᱚ ᱱᱟᱦᱟᱜ ᱠᱚ ᱧᱮᱞᱮ ᱠᱟᱱᱟ ᱡᱮ ᱩᱱᱤᱭᱟᱜ ᱚᱥᱩᱵᱤᱫᱷᱟᱴᱟᱜ ᱫᱚ ᱜᱟᱹᱦᱤᱨ ᱤᱫᱤᱜ ᱠᱟᱱ ᱛᱟᱭᱟ ᱥᱮ ᱵᱟᱲᱦᱟᱣ ᱤᱫᱤᱜ ᱠᱟᱱ ᱛᱟᱭᱟ᱾ ᱛᱚ ᱚᱱᱠᱟ ᱠᱚ ᱵᱩᱡᱷᱟᱹᱣ ᱠᱮᱫᱮ ᱠᱷᱟᱱ ᱫᱚ ᱱᱟᱦᱟᱜ ᱚᱸᱰᱮ ᱠᱷᱚᱱᱟᱜ ᱩᱱᱤ ᱡᱟᱦᱟᱸᱭ ᱟᱡ ᱨᱮᱱ ᱪᱷᱟᱛᱟ ᱫᱟᱨᱮ, ᱡᱟᱦᱟᱸᱭ ᱚᱞᱚᱠᱟ ᱥᱚᱨᱮᱱᱤᱡ ᱪᱷᱟᱛᱟ ᱫᱟᱨᱮ, ᱩᱱᱠᱩ ᱫᱚ ᱱᱟᱦᱟᱜ ᱥᱚᱸᱜᱮ ᱛᱮᱨᱮᱱ ᱦᱚᱲ ᱠᱚ ᱢᱮᱛᱟᱜ ᱠᱚᱣᱟ, ᱞᱟᱹᱭᱟᱫ ᱠᱚᱣᱟᱭ᱾ ᱛᱚ ᱩᱱᱠᱩ ᱥᱚᱸᱜᱮ ᱛᱮᱨᱮᱱ ᱦᱚᱲ ᱫᱚ ᱱᱟᱦᱟᱜ ᱠᱚ ᱡᱳᱜᱟᱡᱳᱜᱽ ᱠᱮᱜᱼᱟ, ᱡᱟᱦᱟᱸ ᱫᱚ ᱱᱟᱦᱟᱜ ᱚᱸᱰᱮ ᱨᱮᱱ ᱠᱚᱢᱤᱴᱤ ᱠᱚ ᱢᱮᱱᱟᱜ ᱠᱚᱣᱟ ᱥᱮ ᱚᱸᱰᱮ ᱨᱮᱱ ᱟᱵᱚᱨᱮᱱ ᱞᱩᱜᱩᱵᱩᱨᱩ ᱨᱮᱱ ᱡᱟᱦᱟᱸᱭ ᱥᱚᱢᱤᱛᱤ ᱠᱚ ᱢᱮᱱᱟᱜ ᱠᱚᱣᱟ, ᱩᱱᱠᱩ ᱠᱚᱠᱚ ᱡᱳᱜᱟᱡᱳᱜᱽ ᱠᱮᱫ ᱠᱚᱣᱟ᱾ ᱡᱳᱜᱟᱡᱳᱜᱽ ᱠᱮᱫ ᱠᱚ ᱠᱷᱟᱱ ᱠᱚ, ᱩᱱᱠᱩ ᱦᱚᱸᱠᱚ ᱞᱟᱹᱭ ᱠᱮᱜᱼᱟ ᱡᱮ ᱚᱸᱰᱮ ᱫᱚ ᱠᱳᱱᱳ ᱰᱟᱠᱛᱟᱨ ᱨᱮᱱᱟᱜ ᱵᱮᱵᱚᱥᱛᱷᱟ ᱵᱟᱹᱱᱩᱜᱼᱟ, ᱱᱚᱝᱠᱟᱱᱟᱜ ᱠᱟᱛᱷᱟ ᱩᱱᱤ ᱞᱟᱹᱭᱟᱜ, ᱱᱤᱡᱮᱨᱟᱜ ᱢᱚᱪᱟᱛᱮ ᱢᱮᱱ ᱟᱠᱟᱫᱼᱟᱭ ᱦᱟᱸᱜ, ᱡᱟᱦᱟᱸᱭ ᱟᱵᱚᱨᱮᱱ ᱵᱚᱸᱜᱟ ᱛᱟᱞᱟᱭᱮᱱ ᱚᱞᱚᱠᱟ ᱥᱚᱨᱮᱱ, ᱩᱱᱤ ᱨᱮᱱ ᱪᱷᱟᱛᱟ ᱫᱟᱨᱮ᱾ ᱛᱚ ᱵᱟᱥᱛᱚᱵᱤᱠ ᱜᱮ ᱜᱟᱛᱮ ᱠᱚ, ᱤᱧ ᱦᱚᱸᱧ ᱥᱮᱱ ᱞᱮᱱ ᱛᱟᱦᱮᱱ ᱜᱮᱭᱟ, ᱚᱸᱰᱮᱧ ᱥᱮᱴᱮᱨ ᱞᱮᱱ ᱛᱟᱦᱮᱱ ᱜᱮᱭᱟ, ᱡᱟᱦᱟᱸ ᱫᱚ ᱱᱟᱜ ᱵᱩᱨᱩ ᱪᱚᱴ ᱨᱮ᱾ ᱛᱚ ᱠᱳᱱᱳ ᱰᱟᱠᱛᱟᱨ ᱵᱟᱝ ᱠᱚ ᱛᱟᱦᱮᱸ ᱠᱟᱱᱟ, ᱢᱮᱱᱠᱷᱟᱱ ᱫᱚ ᱤᱧ ᱫᱚ ᱱᱟᱜ ᱤᱧ ᱥᱮᱴᱮᱨ ᱞᱮᱱᱟ ᱡᱟᱦᱟᱸ ᱫᱚ ᱱᱟᱜ 5 ᱛᱟᱹᱨᱤᱠᱷ ᱦᱤᱞᱳᱜ, ᱟᱨ ᱱᱚᱣᱟ ᱜᱷᱚᱴᱚᱱᱟ ᱫᱚ ᱜᱷᱚᱴᱟᱜ ᱠᱟᱱᱟ ᱦᱟᱸᱜ ᱡᱟᱦᱟᱸ ᱫᱚ ᱱᱟᱜ 4 ᱛᱟᱹᱨᱤᱠᱷ, ᱢᱮᱱ ᱫᱚ ᱱᱟᱜ ᱢᱚᱝᱜᱚᱞᱵᱟᱨ ᱦᱤᱞᱳᱜ᱾ ᱛᱚ ᱚᱸᱰᱮ ᱰᱟᱠᱛᱟᱨ ᱠᱚ ᱱᱟᱜ ᱠᱚ ᱠᱩᱞᱤ ᱠᱮᱫ ᱠᱚ ᱠᱷᱟᱱ ᱫᱚ ᱠᱳᱱᱳ ᱵᱮᱵᱚᱥᱛᱷᱟ ᱵᱟᱝ ᱠᱚ ᱞᱟᱹᱭ ᱠᱮᱜᱼᱟ᱾ ᱟᱨ ᱵᱩᱡᱷᱟᱹᱣ ᱫᱟᱲᱮᱭᱟᱜ ᱠᱟᱱ ᱛᱟᱵᱚᱱᱟᱯᱮ ᱜᱮ ᱦᱟᱸᱜ, ᱚᱱᱟ ᱵᱩᱨᱩ ᱪᱮᱛᱟᱱ ᱨᱮᱫᱚ ᱱᱟᱜ ᱠᱳᱱᱳ ᱦᱚᱨ ᱨᱮᱱᱟᱜ ᱦᱚᱸ ᱜᱟᱹᱰᱤ ᱜᱷᱚᱲᱟ ᱨᱮᱱᱟᱜ ᱵᱮᱵᱚᱥᱛᱷᱟ ᱵᱟᱹᱱᱩᱜᱼᱟ᱾ ᱟᱨ ᱛᱟᱲᱟᱢ ᱠᱟᱛᱮ ᱦᱚᱸ ᱟᱹᱰᱤ ᱥᱟᱺᱜᱤᱧ, ᱵᱩᱡᱽ ᱫᱟᱲᱮᱭᱟᱜ ᱠᱟᱱ ᱛᱟᱵᱚᱱᱟᱯᱮ, ᱩᱱᱠᱩ 5 ᱵᱟᱡᱮ ᱠᱚ ᱚᱰᱚᱠ ᱞᱮᱱ ᱛᱟᱦᱮᱱᱟ, 9 ᱵᱟᱡᱮ ᱠᱚ ᱥᱮᱴᱮᱨ ᱟᱠᱟᱱᱟ, ᱢᱮᱱᱫᱚ 4 ᱜᱷᱚᱱᱴᱟ ᱞᱟᱜᱟᱣ ᱟᱠᱟᱫ ᱠᱚᱣᱟ᱾ ᱟᱨ ᱫᱟᱲᱮ ᱦᱚᱲ, ᱢᱮᱱᱫᱚ ᱱᱟᱜ ᱤᱧ ᱦᱚᱸ ᱱᱟᱜ ᱤᱧ ᱛᱟᱲᱟᱢ ᱞᱮᱫ ᱛᱟᱦᱮᱱᱟ, ᱛᱚ ᱤᱧ ᱯᱩᱨᱟᱹ ᱠᱟᱲᱟ ᱠᱟᱲᱤᱧ ᱛᱟᱲᱟᱢ ᱞᱮᱫ ᱛᱟᱦᱮᱱᱟ, ᱱᱤᱱᱟᱹᱜ ᱫᱟᱲᱮ ᱦᱚᱲ 3 ᱜᱷᱚᱱᱴᱟ ᱥᱚᱢᱚᱭ ᱞᱟᱜᱟᱣ ᱞᱮᱱ ᱛᱟᱦᱮᱱᱟ᱾ ᱛᱚ ᱵᱩᱡᱷᱟᱹᱣ ᱫᱟᱲᱮᱭᱟᱜ ᱠᱟᱱ ᱛᱟᱦᱮᱱᱟ ᱛᱟᱵᱚᱱᱟᱯᱮ, ᱛᱚ ᱚᱸᱰᱮ ᱠᱷᱚᱱ ᱡᱩᱫᱤ ᱠᱚ ᱟᱬᱜᱚᱱ ᱠᱮᱭᱟ ᱚᱱᱟ ᱧᱤᱫᱟᱹ ᱜᱮ, ᱛᱟᱣ ᱨᱮᱦᱚᱸ ᱟᱹᱰᱤ ᱟᱭᱢᱟ ᱜᱟᱱ ᱴᱟᱭᱤᱢ ᱞᱟᱜᱟᱣ ᱠᱚᱜᱼᱟ᱾ ᱛᱚ ᱩᱱᱠᱩ ᱫᱚ ᱱᱟᱦᱟᱜ ᱠᱚᱢᱤᱴᱤ ᱴᱷᱮᱡ ᱠᱚ ᱡᱳᱜᱟᱡᱳᱜᱽ ᱠᱮᱫ ᱠᱷᱟᱱ ᱫᱚ ᱰᱟᱠᱛᱟᱨ ᱵᱟᱨᱮ ᱛᱮᱫᱚ ᱯᱩᱨᱟᱹ ᱠᱚ ᱡᱚᱵᱟᱵᱟᱫ ᱠᱚ ᱠᱷᱟᱱ ᱫᱚ ᱱᱟᱦᱟᱜ ᱩᱱᱠᱩ ᱫᱚ ᱱᱟᱦᱟᱜ ᱠᱚᱢᱤᱴᱤ ᱠᱚ ᱢᱮᱛᱟᱜ ᱠᱚᱣᱟ ᱡᱮ ᱥᱩᱱᱩᱢ ᱠᱚ ᱱᱟᱦᱟᱜ ᱯᱟᱲᱦᱟᱣᱟᱭ ᱠᱟᱱᱟᱭ ᱟᱨ ᱚᱱᱟ ᱠᱚᱜᱮ ᱱᱟᱦᱟᱜ ᱚᱡᱚᱜ ᱟᱭ ᱯᱮ, ᱮᱱᱟ ᱠᱷᱟᱱ ᱫᱚ ᱱᱟᱦᱟᱜ ᱮ ᱱᱟᱯᱟᱭᱚᱜᱼᱟ, ᱢᱚᱡᱚᱜᱼᱟᱭ, ᱛᱤ ᱡᱟᱸᱜᱟ ᱜᱷᱟᱥᱟᱣ ᱠᱟᱛᱟᱭ ᱯᱮ᱾ ᱛᱚ ᱚᱱᱠᱟ ᱜᱮ ᱱᱟᱦᱟᱜ ᱩᱱᱠᱩ ᱦᱚᱸᱠᱚ ᱠᱟᱹᱢᱤ ᱠᱮᱜᱼᱟ, ᱡᱟᱦᱟᱸ ᱫᱚ ᱱᱟᱦᱟᱜ ᱥᱩᱱᱩᱢ ᱠᱚᱠᱚ ᱯᱟᱲᱦᱟᱣᱟᱫ ᱠᱚᱣᱟ, ᱚᱱᱟ ᱜᱮᱠᱚ ᱚᱡᱚᱜ ᱟᱭ ᱠᱟᱱᱛᱮ, ᱟᱫᱚ ᱠᱚ ᱚᱡᱚᱜ ᱚᱡᱚᱜ ᱛᱮᱠᱚ ᱞᱚᱞᱚ ᱠᱮᱫᱮ ᱠᱷᱟᱱ, ᱮᱱᱦᱚᱸ ᱩᱱᱤᱭᱟᱜ ᱡᱟᱦᱟᱸ ᱚᱥᱩᱵᱤᱫᱷᱟᱴᱟᱜ ᱫᱚ ᱜᱟᱹᱦᱤᱨ ᱤᱫᱤᱜ ᱠᱟᱱ ᱛᱟᱭᱟ᱾ ᱛᱚ ᱡᱟᱦᱟᱸᱭ ᱟᱡᱨᱮᱱ ᱪᱷᱟᱛᱟ ᱫᱟᱨᱮ, ᱵᱟᱲᱟᱭ ᱜᱮᱭᱟᱵᱚᱱ, ᱱᱤᱡᱮᱨᱟᱜ ᱦᱚᱲᱟᱜ ᱡᱟᱦᱟᱱᱟᱜ ᱚᱥᱩᱵᱤᱫᱷᱟ ᱥᱮ ᱯᱨᱚᱵᱞᱮᱢ ᱛᱟᱦᱮᱸ ᱞᱮᱱᱠᱷᱟᱡ ᱫᱚ ᱥᱩᱠ ᱜᱮ ᱵᱟᱝ ᱵᱩᱡᱷᱟᱹᱜᱼᱟ᱾ ᱚᱱᱠᱟ ᱜᱮ ᱱᱟᱦᱟᱜ ᱩᱱᱤ ᱫᱚ ᱯᱩᱨᱟᱹᱭ ᱛᱩᱱᱩᱢ ᱵᱟᱲᱟᱭᱮ ᱠᱟᱱᱟ, ᱜᱟᱦᱟᱱ ᱛᱤ ᱨᱮ, ᱜᱟᱦᱟᱱ ᱢᱩ ᱨᱮ, ᱜᱟᱦᱟᱱ ᱢᱚᱪᱟ ᱨᱮ᱾ ᱛᱚ ᱜᱟᱹᱦᱤᱨ ᱚᱥᱩᱵᱤᱫᱷᱟᱭ ᱵᱩᱡᱽ ᱠᱮᱫ ᱛᱟᱭ ᱠᱷᱟᱱ ᱫᱚ ᱱᱟᱦᱟᱜ ᱟᱨᱦᱚᱸ ᱩᱱᱠᱩ ᱠᱚᱢᱤᱴᱤ ᱠᱚᱫᱚ ᱱᱟᱦᱟᱜ ᱮ ᱨᱤᱠᱩᱭᱮᱥᱴ ᱠᱮᱫ ᱠᱚᱣᱟ, ᱢᱮᱛᱟ ᱠᱚ ᱠᱟᱱᱟ, "ᱵᱟᱝ ᱜᱚᱢᱠᱮ ᱠᱚ, ᱤᱧᱟᱹᱜ ᱚᱥᱩᱵᱤᱫᱷᱟᱴᱟᱜ ᱫᱚ ᱱᱟᱦᱟᱜ ᱠᱟᱹᱴᱤᱡ ᱜᱟᱹᱦᱤᱨ ᱥᱮ ᱚᱥᱩᱵᱤᱫᱷᱟ ᱫᱚ ᱱᱟᱦᱟᱜ ᱥᱟᱸᱜᱮᱜ ᱠᱟᱱ ᱞᱮᱠᱟᱧ ᱵᱩᱡᱷᱟᱹᱣᱮᱫᱟ, ᱛᱚ ᱡᱟᱦᱟᱱᱟᱜ ᱰᱟᱠᱛᱟᱨ ᱨᱮᱱᱟᱜ ᱵᱮᱵᱚᱥᱛᱷᱟ ᱦᱚᱸ ᱵᱟᱝ ᱦᱩᱭ ᱠᱚᱜᱼᱟ?" ᱛᱚ ᱩᱱᱠᱩ ᱫᱚ ᱮᱠᱫᱚᱢ ᱦᱟᱸᱜ ᱠᱟᱲᱟᱠᱟᱲ ᱠᱚ ᱡᱚᱵᱟᱵ ᱠᱮᱜᱼᱟ ᱢᱮᱱᱛᱮ ᱩᱱᱤ ᱞᱟᱹᱭ ᱠᱮᱜᱼᱟᱭ ᱠᱚᱢᱤᱴᱤ ᱠᱚ᱾ ᱛᱚ ᱩᱱ ᱫᱚ ᱱᱟᱦᱟᱜ ᱠᱚ ᱤᱫᱤ ᱠᱮᱫᱮᱭᱟ ᱡᱮ ᱵᱚᱸᱜᱟ ᱵᱩᱨᱩ ᱴᱷᱟᱶ ᱨᱮ ᱥᱮ ᱡᱟᱸᱜᱟ ᱞᱟᱛᱟᱨ ᱨᱮ, ᱢᱮᱱ ᱫᱟᱠᱚ ᱞᱩᱜᱩ ᱟᱭᱳ ᱞᱩᱜᱩ ᱵᱟᱵᱟ ᱡᱟᱸᱜᱟ ᱞᱟᱛᱟᱨ ᱨᱮ ᱫᱮᱞᱟ ᱟᱨ ᱱᱩᱭ ᱴᱷᱮᱱ ᱱᱚᱝᱠᱟ ᱨᱚᱲ ᱢᱮ, ᱨᱟᱜᱽ ᱢᱮ ᱢᱮᱱᱛᱮ ᱱᱟᱦᱟᱜ᱾ ᱛᱚ ᱚᱱᱠᱟ ᱜᱮ ᱠᱟᱹᱢᱤ ᱠᱮᱫ ᱨᱮᱦᱚᱸ ᱦᱟᱸᱜ ᱮᱱᱦᱚᱸ ᱱᱟᱜ ᱯᱨᱚᱵᱞᱮᱢ ᱫᱚ ᱟᱨ ᱵᱟᱝ ᱥᱚᱞᱵᱷ ᱞᱮᱱᱟ ᱥᱮ ᱟᱭᱟᱜ ᱫᱩᱠ ᱫᱚ ᱟᱨ ᱵᱟᱝ ᱪᱟᱵᱟ ᱞᱮᱱ ᱛᱟᱭᱟ᱾ ᱛᱚ ᱜᱟᱛᱮ ᱠᱚ, ᱧᱮᱞ ᱧᱮᱞ ᱛᱮᱜᱮ ᱱᱟᱦᱟᱜ ᱟᱹᱰᱤ ᱜᱟᱱ ᱥᱚᱢᱚᱭ ᱞᱟᱜᱟᱣ ᱮᱱᱟ, ᱡᱟᱦᱟᱸ ᱫᱚ ᱱᱟᱦᱟᱜ ᱜᱚᱴᱟ ᱧᱤᱫᱟᱹ ᱨᱮᱱᱟᱜ ᱵᱮᱯᱟᱨ ᱵᱩᱡᱽ ᱫᱟᱲᱮᱭᱟᱜ ᱠᱟᱱ ᱛᱟᱵᱚᱱ ᱜᱮᱭᱟ ᱯᱮ ᱦᱟᱸᱜ, ᱡᱟᱦᱟᱸ ᱫᱚ ᱱᱟᱦᱟᱜ 9 ᱵᱟᱡᱮ ᱠᱚ ᱥᱮᱴᱮᱨ ᱞᱮᱱᱟ ᱧᱤᱫᱟᱹ᱾ ᱛᱚ ᱜᱚᱴᱟ ᱧᱤᱫᱟᱹ ᱠᱟᱴᱟᱣ ᱮᱱ ᱨᱮᱦᱚᱸ ᱠᱳᱱᱳ ᱰᱟᱠᱛᱟᱨ ᱨᱮᱱᱟᱜ ᱵᱮᱵᱚᱥᱛᱷᱟ ᱦᱚᱸ ᱵᱟᱝ ᱠᱚ ᱧᱟᱢ ᱞᱮᱜᱼᱟ᱾ ᱟᱨ ᱤᱧ ᱦᱚᱸ ᱱᱚᱣᱟ ᱜᱤᱧ ᱢᱮᱱᱟ ᱡᱮ ᱰᱟᱠᱛᱟᱨ ᱨᱮᱱᱟᱜ ᱵᱮᱵᱚᱥᱛᱷᱟ ᱵᱟᱝ ᱠᱷᱟᱹᱛᱤᱨ ᱜᱮ ᱱᱩᱭᱟᱜ ᱡᱤᱣᱤ ᱫᱚ ᱱᱟᱥᱟᱣᱮᱱ ᱛᱟᱭᱟ ᱜᱟᱛᱮ ᱠᱚ, ᱱᱚᱣᱟ ᱜᱮ ᱱᱟᱦᱟᱜ ᱤᱧ ᱦᱚᱸᱧ ᱥᱚᱪᱟᱣᱟ᱾ ᱟᱨ ᱤᱧ ᱥᱚᱪᱟᱣᱮᱫ ᱛᱟᱦᱮᱱ ᱜᱮᱭᱟ, ᱤᱧ ᱡᱚᱠᱷᱚᱱ ᱤᱧ ᱦᱚᱸᱧ ᱨᱟᱠᱟᱵ ᱟᱠᱟᱱᱟ, ᱱᱮᱥ ᱜᱤᱧ ᱥᱮᱱ ᱞᱮᱱ ᱛᱟᱦᱮᱱᱟ, ᱱᱮᱥ ᱤᱧ ᱨᱟᱠᱟᱵ ᱮᱱᱟ ᱡᱟᱦᱟᱸ ᱫᱚ ᱱᱟᱦᱟᱜ ᱯᱩᱨᱟᱹ ᱵᱩᱨᱩ ᱪᱚᱴ ᱨᱮ, ᱡᱮ ᱩᱱᱟᱹᱜ ᱥᱟᱺᱜᱤᱧ ᱛᱟᱲᱟᱢ ᱰᱟᱦᱟᱨ ᱢᱮᱱᱟᱜᱼᱟ, ᱜᱟᱹᱰᱤ ᱜᱷᱚᱲᱟ ᱨᱮᱱᱟᱜ ᱠᱳᱱᱳ ᱵᱮᱵᱚᱥᱛᱷᱟ ᱵᱟᱹᱱᱩᱜᱼᱟ, ᱠᱳᱱᱳ ᱰᱟᱠᱛᱟᱨ ᱵᱟᱹᱱᱩᱜ ᱠᱚᱣᱟ᱾ ᱱᱚᱣᱟ ᱛᱟᱞᱟ ᱢᱟᱞᱟ ᱨᱮ ᱡᱩᱫᱤ ᱡᱟᱦᱟᱸᱭᱟᱜ ᱚᱥᱩᱵᱤᱫᱷᱟ ᱦᱩᱭᱱᱟ, ᱢᱮᱱᱠᱷᱟᱱ ᱟᱹᱰᱤ ᱛᱮᱫ ᱜᱮ ᱯᱨᱚᱵᱞᱮᱢ ᱦᱩᱭᱩᱜᱼᱟ ᱥᱮ ᱟᱹᱰᱤ ᱚᱥᱩᱵᱤᱫᱷᱟ ᱦᱩᱭᱩᱜᱼᱟ᱾ ᱛᱚ ᱥᱟᱹᱨᱤᱜᱮ ᱜᱟᱛᱮ ᱠᱚ, ᱱᱚᱝᱠᱟᱱᱟᱜ ᱜᱷᱚᱴᱚᱱᱟ ᱜᱮ ᱜᱷᱚᱴᱟᱣᱮᱱᱟ, ᱡᱟᱦᱟᱸ ᱫᱚ ᱱᱟᱦᱟᱜ ᱢᱤᱫᱴᱟᱝ ᱯᱚᱨᱤᱵᱟᱨ ᱨᱟᱜ ᱦᱩᱭᱮᱱ ᱛᱟᱠᱚᱣᱟ, ᱥᱮ ᱟᱹᱰᱤ ᱫᱤᱥᱚᱢ ᱦᱚᱲ ᱜᱮ ᱱᱚᱣᱟ ᱫᱚ ᱨᱟᱜ ᱦᱩᱭᱱᱟ, ᱟᱹᱰᱤ ᱫᱩᱠᱟᱱ ᱫᱚᱨᱚᱫᱟᱱ ᱠᱟᱛᱷᱟ ᱠᱟᱱᱟ᱾ ᱛᱚ ᱜᱟᱛᱮ ᱠᱚ, ᱤᱧ ᱫᱚ ᱱᱚᱣᱟ ᱜᱮ ᱢᱮᱢᱮᱱ ᱥᱟᱱᱟᱧᱟ ᱡᱮ ᱩᱱᱟᱹᱜ ᱢᱟᱨᱟᱝ ᱢᱮᱞᱟ ᱠᱚ ᱠᱚᱨᱟᱣ ᱮᱫᱟ ᱠᱚᱢᱤᱴᱤ, ᱪᱮᱫ ᱞᱮᱠᱟ ᱠᱟᱛᱮ ᱠᱚ ᱠᱚᱨᱟᱣ ᱮᱫᱟ ᱵᱟᱹᱧ ᱵᱟᱲᱟᱭᱟ ᱱᱟᱦᱟᱜ, ᱢᱮᱱᱠᱷᱟᱱ ᱪᱚᱴ ᱨᱮᱦᱚᱸ ᱛᱟᱦᱮᱸ ᱠᱟᱱ ᱜᱮᱭᱟ ᱯᱮᱱᱰᱮᱞ ᱫᱚ ᱥᱮ ᱪᱮᱢᱵᱟᱨ ᱢᱮᱱᱛᱮ ᱫᱚ, ᱢᱤᱫᱴᱟᱝ ᱰᱟᱠᱛᱟᱨ ᱪᱮᱢᱵᱟᱨ ᱢᱮᱱᱛᱮ ᱫᱚ, ᱢᱮᱱᱠᱷᱟᱱ ᱰᱟᱠᱛᱟᱨ ᱠᱚᱫᱚ ᱵᱟᱝ ᱠᱚ ᱛᱟᱦᱮᱸ ᱠᱟᱱᱟ᱾ ᱛᱚ ᱤᱧ ᱫᱚ ᱱᱚᱰᱮ ᱨᱮᱱ ᱠᱚᱢᱤᱴᱤ ᱴᱷᱮᱱ ᱱᱚᱣᱟᱧ ᱨᱤᱠᱩᱭᱮᱥᱴ ᱠᱚᱣᱟ ᱥᱮ ᱱᱚᱣᱟᱧ ᱟᱥᱚᱜᱼᱟ, ᱟᱨᱫᱟᱥᱟᱹᱧ ᱡᱮ ᱩᱱᱟᱹᱜ ᱢᱟᱨᱟᱝ ᱢᱮᱞᱟ ᱦᱩᱭᱩᱜ ᱠᱟᱱᱟ, ᱡᱟᱦᱟᱸ ᱛᱤᱱᱟᱹᱜ ᱜᱮ ᱡᱟᱦᱟᱸ ᱞᱮᱠᱟ ᱠᱟᱛᱮ ᱵᱚᱱ ᱠᱩᱲᱟᱹᱭᱮᱫ ᱜᱮᱭᱟ, ᱩᱱᱟᱹᱜ ᱱᱟᱯᱟᱭ ᱱᱟᱯᱟᱭ ᱜᱮ ᱯᱮᱱᱰᱮᱞ, ᱩᱱᱟᱹᱜ ᱢᱟᱨᱟᱝ ᱢᱟᱨᱟᱝ ᱯᱮᱱᱰᱮᱞ ᱦᱩᱭᱩᱜ ᱠᱟᱱᱟ, ᱢᱮᱱᱠᱷᱟᱱ ᱱᱚᱰᱮ ᱨᱮᱱ ᱠᱚᱢᱤᱴᱤ ᱠᱚᱛᱮ ᱤᱧ ᱨᱤᱠᱩᱭᱮᱥᱴᱚᱜᱼᱟ, ᱛᱚ ᱫᱟᱭᱟ ᱠᱟᱛᱮ ᱰᱟᱠᱛᱟᱨ ᱨᱮᱱᱟᱜ ᱛᱮ ᱟᱵᱚ ᱫᱚ ᱵᱮᱵᱚᱥᱛᱷᱟ ᱫᱚᱦᱚᱭ ᱛᱟᱵᱚᱱ ᱯᱮ, ᱡᱟᱦᱟᱸ ᱫᱚ ᱱᱟᱜ ᱪᱮᱛᱟᱱ ᱨᱮᱦᱚᱸ ᱟᱨ ᱞᱟᱛᱟᱨ ᱨᱮᱦᱚᱸ᱾ ᱪᱮᱫᱟᱜ ᱥᱮ ᱪᱮᱛᱟᱱ ᱨᱮᱦᱚᱸ ᱛᱩᱨᱛᱮ ᱛᱚ ᱵᱟᱝ ᱦᱟᱸᱜ ᱵᱚᱱ ᱦᱮᱡ ᱫᱟᱲᱮᱭᱟᱜ ᱠᱟᱱᱟ, ᱡᱟᱦᱟᱱᱟᱜ ᱚᱥᱩᱵᱤᱫᱷᱟ ᱦᱩᱭᱩᱜ ᱨᱮᱦᱚᱸ ᱡᱮ ᱞᱟᱛᱟᱨ ᱛᱮ ᱟᱬᱜᱚ ᱨᱮᱱᱟᱜ, ᱟᱨ ᱞᱟᱛᱟᱨ ᱨᱮ ᱡᱩᱫᱤ ᱡᱟᱦᱟᱱᱟᱜ ᱚᱥᱩᱵᱤᱫᱷᱟ ᱦᱩᱭᱩᱜ ᱠᱟᱱᱟ ᱥᱮ, ᱮᱱᱦᱚᱸ ᱛᱩᱨᱟᱱᱛ ᱫᱚ ᱡᱟᱦᱟᱸ ᱥᱮᱱ ᱫᱚ ᱵᱟᱵᱚᱱ ᱥᱮᱱ ᱫᱟᱲᱮᱭᱟᱜᱼᱟ᱾ ᱚᱱᱟ ᱥᱩᱨ ᱥᱩᱯᱩᱨ ᱰᱟᱠᱛᱟᱨ ᱚᱲᱟᱜ, ᱦᱚᱥᱯᱤᱴᱟᱞ ᱢᱮᱱᱟᱜᱼᱟ ᱥᱮ ᱵᱟᱝ ᱵᱟᱹᱧ ᱵᱟᱲᱟᱭᱟ, ᱢᱮᱱᱠᱷᱟᱡ ᱥᱟᱺᱜᱤᱧ ᱫᱚ ᱚᱸᱰᱮ ᱠᱷᱚᱡ ᱫᱚ ᱵᱟᱵᱚᱱ ᱥᱮᱱ ᱫᱟᱲᱮᱭᱟᱜᱼᱟ᱾ ᱪᱮᱫᱟᱜ ᱥᱮ ᱱᱚᱝᱠᱟ ᱵᱷᱤᱲᱚᱜ ᱠᱟᱱᱟ, ᱱᱚᱝᱠᱟ ᱡᱟᱢᱚᱜ ᱠᱟᱱᱟ ᱦᱚᱨ ᱠᱚ, ᱡᱟᱦᱟᱸ ᱫᱚ ᱱᱟᱜ ᱜᱟᱹᱰᱤ ᱩᱰᱩᱠ ᱦᱚᱸ ᱵᱟᱝ ᱩᱰᱩᱠ ᱜᱟᱱᱚᱜ ᱠᱟᱱᱟ, ᱚᱱᱠᱟ ᱦᱚᱨ ᱡᱟᱢᱚᱜ ᱠᱟᱱᱟ, ᱡᱟᱦᱟᱸ ᱫᱚ ᱱᱟᱜ ᱱᱤᱡᱮᱨᱟᱜ ᱥᱮ ᱟᱯᱱᱟᱨᱟᱜ ᱢᱮᱫ ᱛᱮ ᱧᱮᱞ ᱦᱩᱭᱱᱟ, ᱚᱱᱟ ᱦᱚᱨ ᱩᱱᱟᱹᱜ ᱡᱟᱢᱚᱜ ᱠᱟᱱᱟ᱾ ᱛᱚ ᱚᱱᱟᱛᱤᱧ ᱢᱮᱱᱟ ᱚᱸᱰᱮ ᱜᱮ ᱦᱟᱸᱜ ᱰᱟᱠᱛᱟᱨ ᱱᱤᱦᱟᱹᱛᱤ ᱡᱚᱨᱩᱨᱤ ᱠᱟᱱᱟ, ᱚᱱᱟ ᱪᱚᱴ ᱨᱮᱦᱚᱸ ᱟᱨ ᱱᱚᱣᱟ ᱞᱟᱛᱟᱨ ᱨᱮᱦᱚᱸ ᱠᱤᱪᱷᱩ ᱱᱟᱯᱟᱭ ᱧᱚᱜ ᱰᱟᱠᱛᱟᱨ 24 ᱜᱷᱚᱱᱴᱟ ᱠᱚ ᱛᱟᱦᱮᱱ ᱢᱟᱜᱮ᱾ ᱱᱚᱣᱟ ᱜᱮ ᱱᱟᱦᱟᱜ ᱤᱧ ᱱᱚᱰᱮ ᱨᱮᱱ ᱠᱚᱢᱤᱴᱤ ᱴᱷᱮᱡ ᱠᱷᱚᱱ ᱥᱮ ᱱᱚᱣᱟ ᱞᱩᱜᱩ ᱟᱭᱳ ᱞᱩᱜᱩ ᱵᱟᱵᱟ ᱥᱮᱵᱟ ᱨᱮ ᱡᱟᱦᱟᱸᱭ ᱥᱚᱢᱤᱛᱤ ᱢᱮᱱᱟᱜ ᱠᱚᱣᱟ, ᱱᱩᱠᱩ ᱴᱷᱮᱱᱤᱧ ᱟᱥᱚᱜᱼᱟ ᱡᱮ ᱰᱟᱠᱛᱟᱨ ᱛᱮᱫ ᱫᱚᱠᱚ ᱫᱚᱦᱚ ᱠᱚᱜᱮ ᱢᱟ, ᱱᱚᱣᱟ ᱜᱮ ᱱᱟᱦᱟᱜ ᱤᱧ ᱟᱥᱚᱜᱼᱟ᱾ ᱛᱚ ᱜᱟᱛᱮ ᱠᱚ, ᱟᱹᱰᱤ ᱫᱩᱠ ᱵᱩᱡᱷᱟᱹᱣᱮᱱᱟ ᱱᱚᱣᱟ ᱠᱷᱚᱵᱚᱨ ᱟᱸᱡᱚᱢ ᱠᱟᱛᱮ, ᱪᱮᱫᱟᱜ ᱥᱮ ᱱᱚᱣᱟ ᱱᱤᱝᱠᱟᱹᱱᱟᱜ ᱜᱷᱚᱴᱚᱱᱟ ᱫᱚ ᱦᱟᱸᱜ ᱯᱳᱭᱞᱳ ᱵᱚᱱ ᱟᱸᱡᱚᱢ ᱠᱮᱜᱼᱟ᱾ ᱱᱚᱣᱟ ᱢᱟᱲᱟᱝ ᱫᱚ ᱱᱟᱦᱟᱜ ᱱᱚᱝᱠᱟ ᱫᱚ ᱵᱟᱝ ᱦᱩᱭ ᱞᱮᱱᱟ᱾ ᱵᱷᱟᱞᱮ ᱦᱚᱨ ᱰᱟᱦᱟᱨ ᱨᱮ ᱛᱟᱹᱠᱤᱡ ᱛᱟᱯᱟᱠᱤᱡ ᱦᱩᱭ ᱠᱟᱱᱟ, ᱵᱟᱥ ᱜᱟᱹᱰᱤ ᱠᱚ ᱥᱮ ᱠᱟᱹᱴᱤᱡ ᱠᱟᱹᱴᱤᱡ ᱜᱟᱹᱰᱤ ᱠᱚ, ᱢᱮᱱᱠᱷᱟᱱ ᱩᱱᱟᱹᱜ ᱠᱷᱚᱛᱤ ᱫᱚ ᱱᱟᱦᱟᱜ ᱵᱟᱝ ᱦᱩᱭ ᱠᱟᱱᱟ᱾ ᱛᱚ ᱜᱟᱛᱮ ᱠᱚ, ᱱᱚᱣᱟ ᱫᱚ ᱥᱚᱨᱟᱥᱚᱨᱤ ᱦᱟᱸᱜ ᱧᱮᱞᱚᱜ ᱠᱟᱱᱟ ᱥᱮ ᱵᱩᱡᱩᱜ ᱠᱟᱱᱟ ᱡᱮ ᱱᱚᱣᱟ ᱫᱚ ᱰᱟᱠᱛᱟᱨ ᱚᱵᱷᱟᱵᱽ ᱥᱮ ᱪᱤᱠᱤᱛᱥᱟ ᱚᱵᱷᱟᱵᱽ ᱛᱮᱜᱮ ᱱᱟᱦᱟᱜ ᱱᱩᱭ ᱟᱭᱳᱣᱟᱜ ᱡᱤᱣᱤ ᱫᱚ ᱱᱟᱥᱟᱭᱮᱱ ᱛᱟᱭᱟ᱾ ᱛᱚ ᱟᱹᱰᱤ ᱫᱩᱠ ᱵᱩᱡᱷᱟᱹᱣᱮᱱᱟ ᱜᱟᱛᱮ ᱠᱚ᱾ ᱛᱚ ᱱᱩᱭᱟᱜ ᱥᱮ ᱱᱩᱭ ᱚᱞᱚᱠᱟ ᱥᱚᱨᱮᱱᱟᱜ ᱪᱷᱟᱛᱟ ᱫᱟᱨᱮ ᱨᱮᱱᱟᱜ ᱵᱟᱨ ᱠᱳᱰ ᱥᱮ ᱮᱠᱟᱣᱩᱱᱴ ᱱᱟᱢᱵᱟᱨ ᱦᱟᱸᱜ ᱡᱚᱠᱷᱚᱱ ᱜᱮ ᱱᱟᱜ ᱥᱳᱥᱟᱞ ᱢᱤᱰᱤᱭᱟ ᱛᱮ ᱦᱤᱡᱩᱜ ᱛᱟᱵᱚᱱᱟ, ᱛᱚ ᱡᱚᱛᱚ ᱫᱤᱥᱚᱢ ᱦᱚᱲ ᱴᱷᱮᱱᱤᱧ ᱟᱥᱚᱜ ᱛᱟᱵᱚᱱᱟ, ᱛᱚ ᱡᱟᱜᱮ ᱱᱟᱜ ᱢᱤᱫ ᱵᱟᱨ ᱴᱟᱠᱟ ᱫᱟᱱ ᱛᱟᱵᱚᱱ ᱯᱮ᱾ ᱟᱨ ᱩᱱᱤᱭᱟᱜ ᱨᱚᱲ ᱦᱚᱸ ᱥᱮ ᱠᱟᱛᱷᱟ ᱦᱚᱸᱧ ᱟᱸᱡᱚᱢ ᱦᱚᱪᱚ ᱯᱮ ᱛᱟᱵᱚᱱᱟ, ᱪᱮᱫᱟᱜ ᱥᱮ ᱩᱱᱤ ᱫᱚ ᱱᱟᱦᱟᱜ ᱢᱟᱨᱟᱝ ᱯᱚᱨᱤᱵᱟᱨ ᱨᱮᱱ ᱦᱚᱲ ᱦᱚᱸ ᱱᱟᱜ ᱵᱟᱝ ᱠᱟᱱᱟᱭ, ᱪᱮᱫᱟᱜ ᱥᱮ ᱩᱱᱤ ᱦᱚᱸ ᱱᱟᱢᱟᱞ ᱠᱟᱹᱢᱤ ᱠᱟᱛᱮ ᱜᱮ ᱱᱟᱜ ᱫᱤᱱᱮ ᱪᱟᱞᱟᱣᱮᱫ ᱛᱟᱦᱮᱱᱟ ᱥᱮ ᱟᱹᱥᱩᱞᱚᱜ ᱠᱟᱱ ᱛᱟᱦᱮᱱᱟᱠᱚ᱾ ᱟᱨ ᱦᱩᱰᱤᱧ ᱯᱚᱨᱤᱵᱟᱨ ᱠᱟᱱ ᱛᱟᱠᱚ ᱜᱮᱭᱟ, ᱱᱚᱝᱠᱟᱱᱟᱜ ᱠᱟᱛᱷᱟ ᱱᱟᱜ ᱵᱟᱲᱟᱭ ᱧᱟᱢ ᱟᱠᱟᱱᱟ, ᱡᱟᱦᱟᱸ ᱫᱚ ᱤᱭᱩᱴᱤᱭᱩᱵᱽ ᱥᱮ ᱥᱳᱥᱟᱞ ᱢᱤᱰᱤᱭᱟ ᱢᱟᱫᱽᱫᱷᱚᱢ ᱛᱮ᱾ ᱛᱚ ᱫᱤᱥᱚᱢ ᱦᱚᱲ ᱴᱷᱮᱱ ᱱᱚᱣᱟ ᱜᱤᱧ ᱟᱥᱚᱜᱼᱟ, ᱢᱤᱫ ᱵᱟᱨ ᱴᱟᱠᱟ ᱠᱟᱛᱮ ᱡᱟᱦᱟᱸ ᱜᱮ ᱦᱟᱸᱜ ᱯᱮ ᱫᱟᱱ ᱛᱟᱵᱚᱱᱟ, ᱡᱚᱠᱷᱚᱱ ᱜᱮ ᱱᱟᱜ ᱵᱟᱨ ᱠᱳᱰ ᱥᱮ ᱮᱠᱟᱣᱩᱱᱴ ᱱᱟᱢᱵᱟᱨ ᱱᱟᱜ ᱚᱰᱚᱠ ᱞᱮᱱᱠᱷᱟᱡ ᱡᱟᱦᱟᱸ ᱥᱳᱥᱟᱞ ᱢᱤᱰᱤᱭᱟ ᱛᱟᱞᱟᱛᱮ, ᱛᱚ ᱟᱨ ᱵᱟᱝ ᱵᱮᱥᱤ ᱡᱮᱞᱮᱧ ᱠᱟᱛᱮ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫ ᱛᱟᱵᱚᱱᱟ᱾ ᱛᱚ ᱡᱚᱛᱚ ᱠᱚᱜᱮ ᱱᱟᱦᱟᱜ ᱢᱩᱪᱟᱹᱫ ᱨᱮ ᱡᱚᱦᱟᱨ ᱜᱮ, ᱟᱨ ᱡᱚᱦᱟᱨ ᱜᱮ ᱞᱩᱜᱩ ᱟᱭᱳ ᱞᱩᱜᱩ ᱵᱟᱵᱟ᱾